ᱥᱟᱱᱟᱢ ᱠᱚ ᱡᱚᱦᱟᱨ᱾ ᱤᱧ ᱵᱤᱫᱩ ᱢᱩᱨᱢᱩ, ᱟᱨ ᱟᱯᱮ ᱯᱮ ᱧᱮᱞᱮᱫᱼᱟ ᱱᱚᱣᱟ ᱥᱟᱨᱱᱟ ᱟᱹᱨᱥᱤ᱾ ᱥᱟᱨᱱᱟ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱚᱵᱮ ᱫᱮᱞᱟ ᱵᱚᱱ ᱛᱮᱦᱮᱧ ᱫᱚ ᱢᱤᱫ ᱚᱱᱠᱟᱱ ᱡᱚᱛᱷᱟᱛ ᱴᱷᱟᱶ ᱤᱧ ᱤᱫᱤ ᱥᱮᱴᱮᱨ ᱵᱚᱱᱟ, ᱡᱟᱦᱟᱸ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱫᱷᱟᱲ ᱫᱤᱥᱚᱢ ᱪᱮᱢᱮᱱᱡᱩᱨᱤ ᱟᱹᱛᱩ᱾ ᱟᱨ ᱱᱚᱣᱟ ᱪᱮᱢᱮᱱᱡᱩᱨᱤ ᱟᱹᱛᱩ ᱨᱮᱜᱮ ᱜᱩᱨᱩ ᱜᱚᱢᱠᱮ ᱯᱟᱹᱨᱥᱤ ᱥᱤᱧ ᱪᱟᱸᱫᱳ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱫᱤᱥᱚᱢ ᱦᱚᱲ ᱠᱚ ᱥᱟᱢᱟᱝ ᱫᱮᱥ ᱢᱤᱫᱩ ᱛᱟᱞᱟᱨᱮ ᱟᱵᱚᱣᱟᱜ ᱚᱞᱪᱤᱠᱤ ᱚᱰᱚᱠ ᱥᱚᱫᱚᱨ ᱞᱟᱜᱼᱟᱭ ᱟᱨᱮ ᱪᱷᱟᱨᱟᱣ ᱯᱟᱥᱱᱟᱣ ᱞᱟᱜᱼᱟ᱾ ᱟᱨ ᱫᱮᱞᱟ ᱵᱚᱱ ᱛᱮᱦᱮᱧ ᱚᱸᱰᱮ ᱜᱮ ᱟᱵᱚᱨᱮᱱ ᱪᱤᱠᱤ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ ᱠᱚ ᱡᱟᱣᱨᱟᱜ ᱠᱟᱱᱟ ᱟᱨ ᱩᱱᱠᱩ ᱪᱮᱫ ᱠᱚ ᱜᱟᱞᱚᱪ ᱜᱚᱴᱟᱭᱮᱫᱼᱟ, ᱚᱱᱟ ᱥᱟᱱᱟᱢᱟᱜ ᱵᱟᱲᱟᱭᱟ᱾ ᱫᱮᱞᱟ ᱵᱚᱱ ᱠᱷᱟᱱ ᱪᱮᱢᱮᱱᱡᱩᱨᱤ ᱟᱹᱛᱩ ᱥᱮᱴᱮᱨ ᱠᱟᱛᱮ ᱥᱟᱱᱟᱢᱟᱜ ᱵᱚᱱ ᱵᱟᱲᱟᱭ ᱥᱟᱸᱜᱮᱭᱟ᱾ ᱫᱮᱞᱟ ᱵᱚᱱ ᱵᱟᱹᱲᱛᱤ ᱵᱟᱝ ᱯᱚᱞᱚᱢ ᱠᱟᱛᱮ ᱮᱱᱠᱷᱟᱱ ᱵᱷᱤᱰᱤᱭᱳ ᱵᱚ ᱮᱛᱚᱦᱚᱵ ᱞᱮᱜᱮ᱾ ᱱᱤᱛᱚᱜ ᱤᱧ ᱥᱮᱴᱮᱨ ᱮᱱᱟ ᱪᱮᱢᱮᱱᱡᱩᱨᱤ ᱟᱹᱛᱩ ᱜᱨᱟᱢ ᱛᱮ, ᱟᱨ ᱱᱚᱰᱮ ᱛᱮᱦᱮᱧ ᱵᱤᱫᱩ ᱪᱟᱸᱫᱟᱱ ᱥᱮᱵᱟ ᱜᱟᱶᱛᱟ ᱢᱟᱨᱟᱝ ᱡᱟᱢᱡᱚᱲᱟ ᱟᱨ ᱪᱮᱢᱮᱱᱡᱩᱨᱤ ᱟᱹᱛᱩ ᱢᱟᱹᱡᱷᱤ ᱵᱟᱵᱟ ᱫᱩ ᱛᱮᱞᱟᱛᱮ ᱟᱭᱢᱟ ᱥᱟᱸᱜᱮ ᱪᱤᱠᱤ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ ᱠᱚ ᱥᱮᱴᱮᱨ ᱟᱠᱟᱱᱟ᱾ ᱟᱨ ᱱᱚᱰᱮ ᱪᱮᱫ ᱠᱚ ᱠᱟᱹᱢᱤ ᱦᱚᱨᱟ ᱦᱩᱭᱩᱜ ᱠᱟᱱᱟ, ᱥᱟᱱᱟᱢᱟᱜ ᱵᱚ ᱟᱸᱡᱚᱢ ᱥᱟᱸᱜᱮᱭᱟ ᱟᱨ ᱵᱚᱱ ᱧᱮᱞ ᱥᱟᱸᱜᱮᱭᱟ᱾ ᱫᱮᱞᱟ ᱵᱚᱱ ᱮᱱᱠᱷᱟᱱ ᱢᱟᱲᱟᱝ ᱥᱮᱫ᱾ ᱚᱱᱟ ᱛᱟᱭᱚᱢ ᱢᱟᱹᱱ ᱢᱟᱜᱟᱛ ᱢᱩᱨᱢᱩ, ᱵᱷᱩᱵᱽᱱᱮᱥᱚᱨ, ᱱᱩᱠᱤᱱ ᱫᱚ ᱢᱤᱥᱚᱱ ᱚᱞᱪᱤᱠᱤ ᱨᱤᱱᱤᱡ ᱯᱷᱟᱣᱩᱱᱰᱟᱨ ᱠᱟᱱᱟ ᱠᱤᱱ, 2025 ᱨᱮᱭᱟᱜ ᱩᱭᱦᱟᱹᱨ ᱠᱟᱛᱮ᱾ ᱟᱹᱵᱤᱱ ᱦᱚᱸ ᱢᱟᱜᱟᱛ ᱢᱩᱨᱢᱩ, ᱱᱩᱠᱤᱱ ᱵᱟᱦᱟ ᱢᱟᱞᱟ ᱠᱤᱱ ᱟᱨᱟᱣ ᱠᱤᱱᱟ᱾ ᱟᱹᱰᱤ ᱟᱹᱰᱤ ᱥᱟᱨᱦᱟᱣ ᱢᱟᱹᱭ ᱚᱧᱡᱚᱞᱤ ᱦᱟᱸᱥᱫᱟ᱾ ᱚᱱᱟ ᱛᱟᱭᱚᱢ ᱯᱷᱟᱹᱜᱩᱱ ᱠᱷᱚᱵᱚᱨ ᱠᱟᱜᱚᱡᱽ ᱨᱤᱱᱤᱡ ᱥᱟᱯᱲᱮᱫ ᱢᱟᱹᱱᱤᱡ ᱢᱟᱞᱚᱛᱤ ᱢᱩᱨᱢᱩ᱾ ᱱᱩᱠᱤᱱ ᱫᱚ ᱵᱟᱦᱟ ᱢᱟᱞᱟ ᱠᱤᱱ ᱟᱨᱟᱣ ᱠᱤᱱᱟ ᱢᱟᱹᱭ ᱥᱟᱞᱜᱮ ᱢᱩᱨᱢᱩ᱾ ᱟᱹᱰᱤ ᱟᱹᱰᱤ ᱥᱟᱨᱦᱟᱣ᱾ ᱚᱱᱟ ᱛᱟᱭᱚᱢ ᱟᱹᱰᱤ ᱫᱤᱱ ᱵᱚᱱᱫᱚᱭᱮᱱᱟ, ᱵᱚᱱᱫᱚ ᱛᱟᱦᱮᱸᱱ ᱛᱮ ᱟᱨᱚ ᱱᱤᱛᱚᱜ ᱡᱟᱦᱟᱸ ᱜᱮ ᱟᱵᱚᱨᱮᱱ ᱟᱹᱭᱩᱨ ᱥᱩᱛᱩᱜ ᱢᱮᱱᱟᱜ ᱵᱚᱱᱟ, ᱟᱹᱰᱤ ᱱᱟᱯᱟᱭ᱾ ᱱᱚᱣᱟ ᱠᱚᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱮᱦᱮᱧ ᱟᱵᱚᱣᱟᱜ ᱚᱞ ᱫᱚ ᱟᱵᱚ ᱜᱮᱵᱚ ᱵᱟᱧᱪᱟᱣᱟ, ᱪᱷᱟᱹᱛᱤᱠ ᱫᱚ ᱵᱟᱠᱚ ᱵᱟᱧᱪᱟᱣᱟ᱾ ᱪᱷᱟᱹᱛᱤᱠ ᱫᱚ ᱟᱠᱚᱣᱟᱜ ᱨᱚᱲ, ᱟᱠᱚᱣᱟᱜ ᱵᱷᱟᱥᱟ᱾ ᱛᱮᱦᱮᱧ ᱡᱩᱫᱤ ᱱᱚᱰᱮ ᱟᱵᱚ ᱡᱷᱟᱲᱠᱷᱚᱸᱰ ᱫᱤᱥᱚᱢ ᱨᱮ ᱟᱠᱚᱣᱟᱜ ᱵᱷᱟᱥᱟ ᱪᱟᱞᱟᱜᱼᱟ, ᱟᱠᱚᱣᱟᱜ ᱨᱚᱲ ᱪᱟᱞᱟᱜᱼᱟ, ᱟᱠᱚᱣᱟᱜ ᱦᱚᱠ ᱟᱹᱭᱫᱟᱹᱨᱤ ᱪᱟᱞᱟᱜᱼᱟ, ᱚᱱᱠᱟ ᱜᱮ ᱛᱮᱦᱮᱧ ᱟᱵᱚ ᱱᱚᱣᱟ ᱫᱤᱥᱚᱢ ᱨᱮᱦᱚᱸ ᱟᱵᱚᱣᱟᱜ ᱨᱚᱲ, ᱟᱵᱚᱣᱟᱜ ᱦᱚᱠ, ᱟᱵᱚᱣᱟᱜ ᱟᱹᱭᱫᱟᱹᱨᱤ ᱛᱚ ᱛᱮᱦᱮᱧ ᱱᱤᱛᱚᱜ ᱢᱚᱠᱟ ᱢᱮᱱᱟᱜᱼᱟ᱾ ᱪᱮᱫ ᱞᱮᱠᱟ ᱢᱚᱠᱟ ᱢᱮᱱᱟᱜᱼᱟ ᱱᱤᱛᱚᱜ? ᱟᱵᱚ ᱡᱷᱟᱲᱠᱷᱚᱸᱰ ᱥᱚᱨᱠᱟᱨ, ᱟᱵᱚ ᱦᱮᱢᱚᱱᱛ ᱥᱚᱨᱮᱱ ᱨᱟᱡᱽ ᱮᱜᱼᱟ, ᱱᱤᱛᱚᱜ ᱜᱮ ᱟᱵᱚ ᱡᱩᱫᱤ ᱱᱚᱣᱟ ᱚᱞ ᱪᱤᱠᱤ ᱱᱤᱛᱚᱜ ᱟᱵᱚ ᱱᱚᱣᱟ ᱢᱤᱫᱴᱤᱡ ᱵᱟᱠᱚ ᱢᱮᱱᱟ ᱞᱳᱠᱯᱨᱤᱭᱚ ᱵᱷᱟᱥᱟ ᱢᱤᱫᱴᱤᱡ ᱟᱵᱚᱣᱟᱜ ᱦᱩᱭ ᱫᱟᱲᱮᱭᱟᱜᱼᱟ ᱱᱤᱛᱚᱜ ᱜᱮ ᱱᱚᱣᱟ ᱵᱮᱲᱟ ᱨᱮᱜᱮ᱾ ᱟᱨ ᱱᱚᱣᱟ ᱠᱷᱚᱱ ᱡᱩᱫᱤ ᱯᱟᱨᱚᱢᱮᱱᱟ, ᱟᱵᱚ ᱥᱟᱱᱛᱟᱲ ᱵᱚᱭᱦᱟ ᱡᱩᱫᱤ ᱱᱚᱣᱟ ᱫᱤᱥᱚᱢ ᱠᱷᱚᱱᱮ ᱟᱫ ᱮᱱᱟ, ᱮᱱᱠᱷᱟᱱ ᱟᱵᱚᱣᱟᱜ ᱵᱷᱟᱥᱟ ᱟᱨ ᱨᱟᱥᱟ ᱫᱚ ᱡᱚᱛᱚ ᱪᱟᱵᱟ ᱩᱛᱟᱹᱨᱚᱜᱼᱟ᱾ ᱚᱱᱟ ᱞᱟᱹᱜᱤᱫ ᱛᱮ ᱱᱚᱣᱟ ᱠᱚ ᱯᱟᱲᱦᱟᱣ ᱞᱟᱹᱜᱤᱫ ᱛᱮᱫᱚ ᱟᱹᱰᱤ ᱡᱚᱨᱩᱨᱤ ᱟᱵᱚᱣᱟᱜ ᱱᱤᱛᱚᱜ᱾ ᱢᱮᱱᱠᱷᱟᱱ ᱛᱮᱦᱮᱧ ᱜᱚᱴᱟ ᱜᱮ ᱱᱚᱝᱠᱟ ᱟᱹᱛᱩ ᱟᱹᱛᱩ, ᱡᱟᱭᱜᱟ ᱡᱟᱭᱜᱟ ᱱᱚᱝᱠᱟ ᱜᱮ ᱜᱟᱯᱟᱞᱢᱟᱨᱟᱣ ᱫᱚᱦᱚ ᱦᱩᱭ ᱠᱟᱛᱮ ᱚᱱᱟ ᱠᱚᱨᱮ ᱱᱚᱝᱠᱟ ᱜᱮ ᱡᱟᱦᱟᱸ ᱜᱮ ᱛᱮᱦᱮᱧ ᱱᱚᱣᱟ ᱨᱮ ᱚᱞ ᱪᱤᱠᱤ ᱟᱹᱭᱩᱨ ᱥᱩᱛᱩᱜ ᱨᱮ ᱢᱮᱱᱟᱜ ᱟᱠᱟᱫ ᱵᱚᱱᱟ, ᱱᱚᱝᱠᱟ ᱜᱮ ᱟᱨᱚ ᱟᱭᱢᱟ ᱡᱟᱭᱜᱟ ᱨᱮ ᱱᱚᱝᱠᱟ ᱜᱮ ᱟᱹᱭᱩᱨ ᱜᱚᱴᱟ ᱱᱚᱝᱠᱟ ᱜᱮ ᱜᱟᱯᱟᱞᱢᱟᱨᱟᱣ ᱫᱚᱦᱚᱭ ᱢᱟ᱾ ᱟᱨ ᱚᱱᱟ ᱠᱚᱨᱮ ᱱᱚᱝᱠᱟ ᱜᱮᱵᱚᱱ ᱵᱩᱡᱷᱟᱹᱣ ᱠᱚᱣᱟ ᱥᱟᱱᱟᱢ ᱜᱤᱫᱽᱨᱟᱹ ᱠᱚ ᱟᱵᱚᱣᱟᱜ ᱵᱷᱟᱥᱟ ᱛᱮ, ᱟᱵᱚᱣᱟᱜ ᱨᱚᱲ ᱛᱮ ᱚᱞ ᱵᱚᱱ ᱥᱮᱬᱟᱭ ᱢᱟ ᱢᱮᱱᱛᱮ᱾ ᱛᱚᱵᱮ ᱮᱱᱟᱝ ᱜᱮ ᱚᱱᱟ ᱥᱟᱶ ᱥᱟᱶ ᱛᱮᱜᱮ ᱱᱚᱣᱟ ᱫᱚ ᱟᱵᱚ ᱯᱩᱨᱟᱹ ᱫᱮᱥ ᱨᱮ ᱱᱚᱣᱟ ᱠᱟᱛᱷᱟ ᱤᱫᱤ ᱦᱩᱭᱩᱜᱼᱟ, ᱱᱚᱣᱟ ᱚᱞ ᱪᱤᱠᱤ ᱪᱮᱫ ᱞᱮᱠᱟᱨᱮ ᱚᱸᱰᱮ ᱟᱵᱚ ᱢᱟᱱᱱᱚᱛᱟ ᱯᱟᱹᱨᱤᱥ ᱵᱚᱱ ᱧᱟᱢᱟ, ᱚᱸᱰᱮ ᱤᱫᱤ ᱦᱩᱭᱩᱜᱼᱟ᱾ ᱟᱨ ᱱᱚᱰᱮ ᱜᱟᱞᱢᱟᱨᱟᱣ ᱥᱩᱢᱩᱝ ᱛᱮᱫᱚ ᱵᱟᱝ ᱜᱟᱱᱚᱜᱼᱟ᱾ ᱱᱚᱣᱟ ᱫᱚ ᱟᱵᱚ ᱠᱚ ᱫᱮᱥ ᱨᱮ ᱦᱮᱡ ᱠᱟᱛᱮ ᱟᱵᱚᱨᱮᱱ ᱯᱟᱨᱜᱟᱱᱟ ᱟᱭᱳ ᱠᱚ ᱟᱨ ᱡᱟᱦᱟᱸ ᱜᱮ ᱟᱵᱚᱨᱮᱱ ᱢᱮᱱᱟᱜ ᱠᱚᱣᱟ ᱢᱟᱨᱟᱝ ᱢᱟᱨᱟᱝ ᱦᱚᱲ, ᱩᱱᱠᱩ ᱜᱮ ᱢᱟᱲᱟᱝ ᱥᱮᱫ ᱞᱟᱦᱟ ᱠᱟᱛᱮ ᱟᱵᱚᱣᱟᱜ ᱱᱚᱣᱟ ᱚᱞ ᱪᱤᱠᱤ ᱫᱚ ᱢᱟᱲᱟᱝ ᱥᱮᱫ ᱵᱚᱱ ᱤᱫᱤᱭᱟ, ᱛᱚᱵᱮ ᱮᱱᱟᱝ ᱜᱮ ᱵᱟᱲᱦᱟᱜᱼᱟ᱾ ᱟᱨ ᱡᱩᱫᱤ ᱟᱵᱚ ᱛᱮᱦᱮᱧ ᱱᱚᱝᱠᱟ ᱛᱷᱤᱨ ᱛᱷᱟᱨ ᱵᱚᱱ ᱛᱟᱦᱮᱱᱟ, ᱮᱱᱠᱷᱟᱱ ᱫᱚ ᱵᱟᱝ ᱜᱟᱱᱚᱜᱼᱟ᱾ ᱟᱨ ᱱᱤᱛᱚᱜ ᱜᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱱᱤᱛᱚᱜ ᱟᱵᱚ ᱥᱚᱨᱠᱟᱨ ᱢᱮᱱᱟᱜ ᱡᱚᱦᱟᱨ, ᱡᱚᱦᱟᱨ, ᱵᱤᱫᱩ ᱪᱟᱸᱫᱟᱱ, ᱡᱚᱦᱟᱨ, ᱨᱚᱜᱷᱩᱱᱟᱛᱷ ᱯᱚᱱᱰᱤᱛ᱾ ᱜᱮᱭᱟᱱ ᱵᱟᱵᱤᱱ ᱫᱚᱦᱚᱭᱟ ᱠᱟᱫ ᱥᱟᱶᱛᱟ ᱛᱟᱞᱟᱨᱮ᱾ ᱜᱮᱭᱟᱱ ᱵᱟᱵᱤᱱ ᱫᱚᱦᱚᱭᱟ ᱠᱟᱫ ᱥᱟᱶᱛᱟ ᱛᱟᱞᱟᱨᱮ᱾ ᱥᱚᱨᱚᱥᱚᱛᱤ ᱯᱩᱡᱟᱹ᱾ ᱟᱫᱚ ᱟᱵᱚᱣᱟᱜ ᱢᱮᱱ ᱫᱚ ᱱᱚᱣᱟ ᱠᱟᱱᱟ, ᱟᱵᱚ ᱥᱟᱱᱛᱟᱲ ᱞᱟᱲᱠᱟ ᱢᱩᱸᱰᱟᱹ, ᱛᱤᱱᱟᱹᱜ ᱫᱤᱱ ᱵᱚᱱ ᱩᱰᱩ ᱰᱩᱵᱩᱞᱚ ᱢᱩᱨᱠᱷ ᱫᱟᱨᱟ ᱨᱮ᱾ ᱟᱵᱚ ᱛᱟᱞᱟᱨᱮ ᱢᱮᱱᱟᱭᱟ ᱦᱟᱨᱟᱫᱷᱚᱱ ᱢᱟᱱᱰᱤ, ᱢᱟᱪᱮᱫ ᱜᱚᱢᱠᱮ ᱟᱵᱚ ᱛᱟᱞᱟᱨᱮ ᱢᱮᱱᱟᱭᱟ᱾ ᱛᱤᱱᱟᱹᱜ ᱫᱤᱱ ᱵᱚᱱ ᱩᱰᱩ ᱰᱩᱵᱩᱞᱚ ᱢᱩᱨᱠᱷ ᱫᱟᱨᱟ ᱨᱮ᱾ ᱚᱸᱰᱮ ᱜᱮ ᱵᱚᱱ ᱩᱰᱩ ᱰᱩᱵᱩᱞᱚᱜ ᱥᱤᱭᱟᱱ ᱫᱟᱨᱟ ᱨᱮ᱾ ᱚᱸᱰᱮ ᱜᱮ ᱵᱚᱱ ᱩᱰᱩ ᱰᱩᱵᱩᱞᱚᱜ ᱜᱮᱭᱟᱱ ᱫᱟᱨᱟ ᱨᱮ᱾ ᱨᱚᱜᱷᱩᱱᱟᱛᱷ ᱢᱩᱨᱢᱩᱭ ᱩᱫᱩᱜ ᱟᱠᱟᱫᱟ ᱡᱟᱱᱟᱢ ᱯᱟᱹᱨᱥᱤ ᱚᱞ ᱫᱚ᱾ ᱦᱟᱨᱟᱭᱟᱵᱚᱱ ᱵᱩᱨᱩᱭᱟᱵᱚᱱ ᱡᱟᱱᱟᱢ ᱯᱟᱹᱨᱥᱤ ᱚᱞ ᱫᱚ᱾ ᱪᱮᱢᱮᱱᱡᱩᱲᱤ᱾ ᱟᱹᱞᱤᱧᱟᱜ ᱧᱩᱛᱩᱢ ᱫᱚ ᱥᱟᱠᱨᱟ ᱥᱚᱨᱮᱱ, ᱟᱹᱛᱩ ᱪᱮᱢᱮᱱᱡᱩᱲᱤ᱾ ᱟᱹᱰᱤ ᱫᱩᱠ ᱨᱮᱱᱟᱜ ᱵᱩᱡᱷᱟᱹᱜᱼᱟ ᱡᱚᱠᱷᱚᱱ ᱥᱩᱵᱨᱚᱢᱚᱱ ᱵᱟᱥᱠᱮ ᱛᱟᱦᱮᱸ ᱠᱟᱱᱟᱭ ᱟᱞᱮ ᱜᱟᱛᱮ ᱜᱟᱯᱟᱛᱮ ᱠᱟᱛᱮ ᱡᱟᱢᱡᱚᱲᱟ ᱵᱟᱦᱟ ᱰᱩᱝᱨᱤ ᱥᱠᱩᱞ ᱨᱮ ᱩᱱᱟᱹᱜ ᱱᱟᱯᱟᱭ ᱚᱞᱪᱤᱠᱤ ᱥᱠᱩᱞ ᱤᱛᱩᱱ ᱟᱥᱲᱟ ᱪᱟᱞᱟᱜ ᱠᱟᱱ ᱛᱟᱦᱮᱸᱫ᱾ ᱚᱱᱟ ᱨᱮᱱᱟᱜ ᱨᱟᱹᱥᱠᱟᱹ ᱛᱮ ᱱᱮᱯᱟᱞ ᱪᱟᱞᱟᱣ ᱠᱟᱛᱮ ᱵᱟᱨᱭᱟ ᱥᱠᱩᱞ ᱢᱚᱨᱚᱝ ᱟᱨ ᱡᱷᱟᱯᱟ ᱡᱮᱞᱟ ᱨᱮᱞᱤᱧ ᱵᱮᱱᱟᱣ ᱦᱚᱴᱚ ᱠᱟᱫ ᱛᱟᱦᱮᱸᱫ᱾ ᱡᱟᱦᱟᱸᱭ ᱜᱩᱨᱩ ᱜᱚᱢᱠᱮ ᱥᱟᱞᱟᱜ ᱜᱟᱛᱮ ᱛᱟᱦᱮᱸ ᱠᱟᱱᱟᱭ ᱫᱚᱞ ᱛᱮᱥᱟᱨ ᱨᱤᱱᱤᱡ ᱢᱟᱹᱡᱷᱤ ᱵᱟᱵᱟ ᱡᱟᱫᱩᱱᱟᱛᱷ ᱢᱟᱨᱰᱤ, 6 ᱢᱟᱹᱦᱱᱟᱹ ᱚᱸᱰᱮ ᱛᱟᱦᱮᱸ ᱠᱟᱱᱟᱭ ᱟᱨ ᱯᱟᱲᱦᱟᱣ ᱞᱮᱫ ᱠᱚᱣᱟᱭ ᱵᱟᱨᱭᱟ ᱡᱮᱞᱟ ᱨᱮ᱾ ᱱᱤᱛᱚᱜ ᱠᱳᱨᱳᱱᱟ ᱢᱟᱲᱟᱝ ᱨᱮ ᱥᱮᱱ ᱠᱟᱛᱮ ᱩᱱᱠᱩ 95 ᱴᱤ ᱥᱟᱨᱴᱤᱯᱷᱤᱠᱮᱴ ᱞᱮ ᱦᱟᱹᱴᱤᱧ ᱦᱚᱴᱚ ᱟᱠᱟᱫ ᱠᱚᱣᱟ᱾ ᱱᱚᱣᱟ ᱨᱮ ᱟᱭᱢᱟ ᱠᱚᱲᱟ ᱠᱚᱣᱟᱜ ᱦᱚᱸ ᱜᱚᱲᱚ ᱢᱮᱱᱟᱜᱼᱟ᱾ ᱚᱱᱠᱟᱜᱮ ᱦᱟᱡᱟᱨᱤᱵᱟᱜᱽ ᱨᱟᱢᱜᱟᱲ ᱨᱮ 2016 ᱨᱮ ᱴᱟᱴᱟ ᱥᱴᱤᱞ ᱠᱷᱚᱱ ᱡᱟᱦᱟᱸ ᱛᱤᱱᱟᱹᱜ ᱢᱟᱪᱮᱫ ᱠᱚᱠᱚ, ᱨᱚᱵᱤᱱᱫᱨᱚ ᱜᱚᱢᱠᱮ ᱛᱟᱠᱚ ᱠᱚ ᱰᱮᱯᱩᱴ ᱟᱠᱟᱫ ᱠᱚᱣᱟ, ᱩᱱᱠᱩ ᱠᱚ ᱪᱷᱚ ᱥᱟᱛᱴᱤ ᱠᱚᱲᱟ ᱵᱷᱮᱡᱟ ᱠᱟᱛᱮ ᱚᱸᱰᱮ ᱢᱤᱫ ᱪᱟᱸᱫᱚ ᱚᱸᱰᱮ ᱠᱚ ᱛᱟᱦᱮᱸᱭᱮᱱ ᱛᱮ ᱚᱸᱰᱮ ᱠᱚ ᱥᱤᱠᱷᱱᱟᱹᱛ ᱦᱚᱴᱚ ᱠᱟᱜ ᱠᱚᱣᱟ᱾ ᱱᱤᱛᱚᱜ ᱟᱠᱚ ᱛᱮᱜᱮ ᱚᱸᱰᱮ ᱠᱚ ᱯᱟᱲᱦᱟᱣ, ᱚᱞᱪᱤᱠᱤ ᱠᱚ ᱪᱷᱟᱨᱟᱣ ᱯᱟᱥᱱᱟᱣ ᱯᱟᱲᱦᱟᱜ ᱠᱟᱱᱟ ᱠᱚ᱾ ᱫᱩᱢᱠᱟ ᱨᱮ ᱦᱩᱭᱩᱜ ᱥᱮ ᱥᱟᱨᱱᱟ ᱯᱟᱠᱟᱲ ᱨᱮ ᱦᱩᱭᱩᱜ, ᱢᱟᱱᱮ ᱚᱞᱪᱤᱠᱤ ᱫᱚᱠᱚ ᱯᱟᱲᱦᱟᱜ ᱠᱟᱱ ᱜᱮᱭᱟ, ᱢᱮᱱᱠᱷᱟᱱ ᱛᱮᱦᱮᱧ ᱡᱟᱦᱟᱸ ᱟᱵᱚ ᱞᱟᱹᱠᱛᱤ ᱵᱮᱲᱟ ᱨᱮ ᱡᱟᱸᱜᱮ ᱫᱟᱨᱟᱢ ᱦᱩᱭᱩᱜ ᱠᱟᱱᱟ, ᱚᱱᱟ ᱫᱚ ᱢᱤᱫᱴᱤᱡ ᱢᱟᱱᱮ ᱪᱮᱫ, ᱟᱠᱚ ᱵᱟᱲᱟᱭ ᱛᱩᱞᱩᱡ ᱢᱤᱫᱴᱤᱡ ᱚᱱᱠᱟ ᱯᱚᱱᱛᱷᱟ ᱠᱚ ᱵᱮᱱᱟᱣ ᱟᱠᱟᱫᱼᱟ ᱡᱮ ᱟᱵᱚᱣᱟᱜ ᱚᱞᱪᱤᱠᱤ ᱵᱟᱝ ᱠᱚ ᱞᱟᱦᱟ ᱦᱚᱪᱚᱣᱟᱜ ᱠᱟᱱᱟ᱾ ᱢᱮᱱᱠᱷᱟᱱ ᱵᱷᱤᱛᱨᱤ ᱠᱟᱛᱷᱟ ᱫᱚ ᱱᱚᱣᱟ ᱠᱟᱱᱟ, ᱟᱠᱚᱨᱮᱱ ᱜᱤᱫᱽᱨᱟᱹ ᱫᱚ ᱚᱞᱪᱤᱠᱤ ᱛᱮ ᱠᱚ ᱯᱟᱲᱦᱟᱜ ᱠᱟᱱᱟ ᱵᱷᱤᱛᱤᱨ ᱵᱷᱤᱛᱤᱨ ᱛᱮ᱾ ᱢᱤᱫᱴᱤᱡ ᱵᱷᱤᱰᱤᱭᱳ ᱦᱤᱡᱩᱜ ᱠᱟᱱᱟ ᱡᱮ ᱢᱟᱨᱟᱝ ᱵᱩᱨᱩ ᱥᱟᱭᱛᱟᱱ, ᱢᱟᱱᱮ ᱡᱤᱥᱩ ᱥᱟᱶ ᱮ ᱞᱟᱹᱲᱦᱟᱹᱭᱮᱱᱟ, ᱦᱟᱨᱟᱣ ᱮᱱᱟᱭ ᱢᱟᱨᱟᱝ ᱵᱩᱨᱩ ᱥᱟᱭᱛᱟᱱ᱾ ᱚᱱᱠᱟᱜᱮ ᱩᱱᱠᱩ ᱫᱚᱠᱚ ᱞᱟᱹᱭ ᱟᱠᱚᱣᱟ ᱡᱮ ᱟᱵᱚᱣᱟᱜ ᱥᱚᱢᱟᱡᱽ, ᱟᱵᱚᱣᱟᱜ ᱫᱷᱚᱨᱚᱢ ᱛᱤᱱᱟᱹᱜ ᱵᱟᱹᱲᱤᱡᱼᱟ, ᱩᱱᱠᱩ ᱚᱠᱚᱭ ᱟᱵᱚᱨᱮᱱ ᱦᱚᱲ ᱜᱮ᱾ ᱟᱫᱚ ᱚᱱᱟ ᱞᱟᱹᱜᱤᱫ ᱛᱮ ᱟᱵᱚ ᱦᱚᱸ ᱥᱮᱫᱟᱭ ᱞᱮᱠᱟ ᱥᱤᱫᱩ ᱠᱟᱹᱱᱦᱩ, ᱛᱤᱞᱠᱟᱹ, ᱵᱤᱨᱥᱟᱹ ᱞᱮᱠᱟ ᱟᱜᱼᱥᱟᱨ ᱟᱛᱮ ᱛᱩᱯᱩᱡ ᱛᱟᱯᱟᱢ ᱵᱟᱝ ᱠᱟᱛᱮ ᱠᱟᱜᱚᱡᱽ ᱠᱚᱞᱚᱢ ᱛᱮᱵᱚᱱ ᱛᱩᱯᱩᱡ ᱛᱟᱯᱟᱢ᱾ ᱩᱱ ᱡᱚᱦᱚᱜ ᱠᱚ ᱢᱮᱱ ᱟᱠᱟᱫ ᱞᱮᱠᱟ, ᱡᱟᱦᱟᱸᱭ ᱛᱤᱨᱮ ᱛᱤᱨᱭᱳ ᱵᱟᱱᱟᱢ, ᱩᱱᱤ ᱛᱤᱨᱮ ᱜᱟᱹᱭ ᱠᱚ, ᱟᱨ ᱡᱟᱦᱟᱸᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱱᱤᱛᱚᱜ ᱠᱟᱜᱚᱡᱽ ᱠᱚᱞᱚᱢ ᱨᱮᱭᱟᱜ ᱡᱩᱜᱽ ᱠᱟᱱᱟ᱾ ᱟᱵᱚ ᱱᱤᱱᱟᱹᱜ ᱫᱚᱨᱠᱟᱨ, ᱟᱞᱮᱭᱟᱜ ᱯᱩᱲᱥᱤ ᱠᱷᱚᱱ ᱱᱮ ᱠᱤᱪᱷᱩ ᱫᱤᱱ ᱠᱷᱚᱱ ᱜᱮ ᱪᱤᱴᱷᱤ ᱞᱮ ᱵᱷᱮᱡᱟᱭᱮᱫᱼᱟ ᱯᱳᱥᱴ ᱚᱯᱷᱤᱥ ᱨᱮ ᱨᱮᱡᱤᱥᱴᱟᱨ ᱠᱟᱛᱮ, ᱟᱨ ᱟᱹᱰᱤ ᱟᱭᱢᱟ ᱪᱤᱴᱷᱤ ᱱᱤᱛ ᱦᱟᱹᱵᱤᱡ ᱛᱮ ᱪᱟᱞᱟᱣ ᱠᱟᱱᱟ, ᱞᱟᱜᱽᱵᱷᱟᱜᱽ 200-300 ᱪᱤᱴᱷᱤ ᱪᱟᱞᱟᱣ ᱠᱟᱱᱟ᱾ ᱟᱨᱦᱚᱸ ᱞᱤᱧ ᱠᱷᱚᱡᱚᱜ ᱠᱟᱱᱟ ᱡᱮ ᱟᱯᱮ ᱦᱚᱸ ᱡᱟᱦᱟᱸ ᱛᱤᱱᱟᱹᱜ ᱜᱮᱵᱚᱱ ᱫᱟᱲᱮᱭᱟᱜ, ᱱᱚᱣᱟ ᱢᱤᱥᱚᱱ ᱨᱮ ᱡᱟᱦᱟᱸᱭ ᱜᱮ ᱢᱮᱱᱟᱜ ᱠᱚᱣᱟ, ᱱᱚᱣᱟ ᱢᱤᱥᱚᱱ ᱫᱚ ᱠᱷᱟᱹᱞᱤ ᱠᱩᱪᱩᱝ ᱫᱤᱥᱚᱢ ᱨᱮᱱ ᱠᱚᱲᱟ ᱠᱚᱣᱟᱜ ᱥᱩᱢᱩᱝ ᱫᱚ ᱵᱟᱝ ᱠᱟᱱᱟ, ᱥᱟᱱᱟᱢ ᱡᱮᱜᱮᱛ ᱡᱟᱠᱟᱛ ᱨᱮᱱ ᱦᱚᱲ ᱠᱚᱣᱟᱜ ᱢᱤᱥᱚᱱ ᱠᱟᱱᱟ᱾ ᱟᱫᱚ ᱥᱟᱱᱟᱢ ᱡᱮᱜᱮᱛ ᱡᱟᱠᱟᱛ ᱨᱮᱱ ᱦᱚᱲ ᱴᱷᱮᱱ ᱦᱚᱸ ᱱᱮᱦᱚᱨ ᱦᱩᱭᱩᱜ ᱠᱟᱱᱟ ᱡᱮ ᱢᱟ ᱪᱤᱴᱷᱤ ᱵᱚᱱ ᱚᱞ ᱢᱟ, ᱚᱱᱟ ᱜᱮ ᱢᱤᱫᱴᱤᱡ ᱥᱟᱨ ᱠᱟᱱᱟ, ᱚᱱᱟ ᱫᱚᱵᱚᱱ ᱛᱮᱨᱟᱝ ᱢᱟ᱾ ᱡᱟᱦᱟᱸ ᱞᱮᱠᱟ ᱠᱚ ᱢᱮᱱᱟ, ᱰᱤᱵᱟᱹ ᱠᱤᱥᱩᱱ ᱛᱤᱠᱤᱱ ᱫᱚ ᱥᱟᱨ ᱠᱤᱱ ᱛᱮᱨᱟᱝ ᱠᱷᱟᱱ ᱰᱟᱸᱰᱚ ᱰᱩᱝᱨᱤ ᱠᱷᱚᱱ ᱥᱟᱹᱨᱟᱹᱭᱠᱮᱞᱟ ᱨᱟᱡᱟ ᱵᱤᱞᱰᱤᱝ ᱨᱮ ᱧᱩᱨᱩᱜᱼᱟ᱾ ᱚᱱᱠᱟ ᱜᱮ ᱛᱮᱦᱮᱧ ᱪᱮᱢᱮᱱᱡᱩᱲᱤ ᱜᱚᱨᱟᱢ ᱠᱷᱚᱱ ᱥᱟᱨ ᱵᱚ ᱛᱮᱨᱟᱝᱟ, ᱡᱟᱦᱟᱸ ᱫᱚ ᱡᱷᱟᱲᱠᱷᱚᱸᱰ ᱨᱮᱭᱟᱜ ᱨᱟᱡᱽ ᱵᱷᱚᱵᱚᱱ ᱨᱮ ᱧᱩᱨᱩᱜᱼᱟ᱾ ᱟᱫᱚ ᱚᱱᱠᱟ ᱜᱮ ᱟᱵᱚ ᱪᱤᱴᱷᱤ ᱵᱚᱱ ᱚᱞᱟ ᱟᱨ ᱚᱸᱰᱮ ᱚᱱᱟ ᱪᱤᱴᱷᱤ ᱨᱮᱭᱟᱜ ᱫᱟᱲᱮ ᱛᱮ ᱟᱵᱚ ᱚᱱᱟ ᱨᱮ ᱡᱤᱛᱠᱟᱹᱨ ᱵᱚ ᱦᱩᱭ ᱫᱟᱲᱮᱭᱟᱜᱼᱟ᱾ ᱟᱫᱚ ᱢᱟ ᱥᱟᱱᱟᱢ ᱠᱚᱴᱷᱮᱱ ᱱᱚᱣᱟ ᱜᱮ ᱱᱮᱦᱚᱨ ᱛᱟᱦᱮᱱᱟ, ᱠᱷᱟᱹᱞᱤ ᱟᱹᱰᱤ ᱫᱤᱱ ᱦᱟᱹᱵᱤᱡ, ᱢᱟᱱᱮ ᱡᱟᱦᱟᱸ ᱛᱤᱥ ᱠᱷᱚᱱ ᱱᱚᱜᱼᱚᱭ ᱜᱩᱨᱩ ᱜᱚᱢᱠᱮ ᱱᱚᱣᱟᱭ ᱪᱮᱫ ᱟᱫ ᱵᱚᱱᱟᱭ, ᱩᱱ ᱠᱷᱚᱱ ᱟᱡ ᱧᱩᱛᱩᱢ ᱛᱮ ᱮᱱᱮᱡ ᱠᱟᱱᱟ ᱵᱚᱱ, ᱥᱮᱨᱮᱧᱮᱜᱼᱟ ᱵᱚᱱ, ᱰᱟᱱᱥᱮᱜᱼᱟ ᱵᱚᱱ, ᱦᱮᱸ, ᱟᱨ ᱵᱟᱥ ᱫᱚᱥᱟᱨ ᱦᱤᱞᱳᱜ ᱠᱷᱚᱱ ᱫᱚ ᱪᱮᱫ ᱦᱚᱸ ᱵᱟᱵᱚ ᱠᱟᱹᱢᱤ ᱠᱟᱱᱟ᱾ ᱟᱨ ᱱᱤᱛᱚᱜ ᱫᱚ ᱱᱚᱣᱟ ᱠᱟᱹᱢᱤ ᱨᱮᱭᱟᱜ ᱵᱮᱲᱟ ᱠᱟᱱᱟ ᱟᱨ ᱯᱨᱚᱪᱟᱨ ᱯᱨᱚᱥᱟᱨ ᱨᱮᱭᱟᱜ ᱵᱮᱲᱟ ᱠᱟᱱᱟ᱾ ᱡᱮᱢᱚᱱ ᱟᱵᱚ ᱵᱚᱱ ᱵᱟᱲᱟᱭ ᱢᱟ ᱡᱮ ᱱᱚᱣᱟ ᱚᱞ ᱪᱤᱠᱤ ᱛᱮ ᱚᱞ ᱯᱟᱲᱦᱟᱣ ᱞᱮᱱᱠᱷᱟᱱ ᱟᱵᱚ ᱨᱮᱱᱟᱜ ᱛᱤᱱᱟᱹᱜ ᱯᱷᱟᱭᱫᱟ ᱢᱮᱱᱟᱜᱼᱟ᱾ ᱟᱵᱚᱨᱮᱱ ᱜᱤᱫᱽᱨᱟᱹ ᱠᱚ, ᱯᱚᱯᱚᱝᱲᱟ ᱠᱚ ᱱᱚᱠᱨᱤ ᱪᱟᱹᱠᱨᱤ ᱦᱚᱸᱠᱚ ᱧᱟᱢᱟ᱾ ᱟᱵᱚᱨᱮᱱ ᱜᱤᱫᱽᱨᱟᱹ ᱯᱤᱫᱽᱨᱟᱹ ᱠᱚ ᱚᱞ ᱯᱟᱲᱦᱟᱣ ᱞᱮᱱᱠᱷᱟᱱ ᱚᱸᱰᱮ ᱜᱮ ᱫᱷᱚᱨᱚᱢ ᱨᱮᱭᱟᱜ ᱠᱟᱛᱷᱟ ᱠᱚ ᱧᱟᱢᱟ, ᱮᱱᱮᱡ ᱥᱮᱨᱮᱧ ᱵᱤᱱᱛᱤ ᱵᱟᱠᱷᱮᱬ ᱠᱚ ᱧᱟᱢᱟ, ᱚᱸᱰᱮ ᱜᱮ ᱵᱟᱦᱟ ᱥᱚᱦᱨᱟᱭ ᱰᱟᱱᱴᱟ ᱠᱟᱨᱟᱢ ᱨᱤᱸᱡᱟᱹ ᱫᱷᱚᱢᱮᱲ ᱠᱚ ᱧᱟᱢᱟ, ᱚᱸᱰᱮ ᱜᱮ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱞᱤᱴᱟᱹ ᱠᱚ ᱢᱚᱬᱮ ᱠᱚ ᱛᱩᱨᱩᱭ ᱠᱚᱠᱚ ᱧᱟᱢ ᱠᱚᱣᱟ᱾ ᱦᱤᱱᱫᱤ ᱛᱮᱠᱚ ᱯᱟᱲᱦᱟᱜ ᱠᱟᱱ ᱠᱷᱟᱱ ᱫᱚ ᱪᱮᱫ ᱠᱚ ᱧᱟᱢᱮᱫ ᱠᱚᱣᱟ? ᱫᱩᱨᱜᱟᱹ ᱠᱚ ᱧᱟᱢᱮᱫ ᱠᱚᱣᱟ, ᱥᱚᱨᱚᱥᱚᱛᱤ, ᱯᱟᱨᱵᱚᱛᱤ, ᱦᱮᱸ, ᱱᱩᱠᱩ ᱠᱚᱠᱚ ᱧᱟᱢᱮᱫ ᱠᱚᱣᱟ᱾ ᱮᱱᱠᱷᱟᱱ ᱱᱩᱠᱩ ᱥᱮᱫ ᱠᱚ ᱪᱟᱞᱟᱜ ᱠᱟᱱᱟ, ᱜᱚᱭᱚᱱᱚᱜ ᱠᱟᱱᱟ ᱠᱚ᱾ ᱟᱨ ᱦᱟᱱᱮ ᱦᱳᱞᱤ, ᱫᱤᱣᱟᱞᱤ, ᱨᱟᱠᱷᱟ ᱵᱚᱱᱫᱷᱚᱱ, ᱱᱚᱜᱼᱚ ᱱᱚᱣᱟ ᱠᱚᱠᱚ ᱧᱟᱢᱮᱫᱼᱟ᱾ ᱮᱱᱠᱷᱟᱱ ᱚᱱᱟ ᱜᱮᱠᱚ ᱴᱷᱤᱠᱟᱹᱭᱮᱫᱼᱟ, ᱚᱱᱠᱟ ᱜᱮᱠᱚ ᱥᱮᱨᱮᱧᱮᱫᱼᱟ, ᱩᱱᱠᱩ ᱞᱮᱠᱟ ᱜᱮ ᱮᱱᱮᱡ ᱠᱚ ᱪᱮᱫᱚᱜ ᱠᱟᱱᱟ᱾ ᱚᱱᱟᱛᱮ ᱟᱵᱚᱣᱟᱜ ᱛᱮ ᱚᱞ ᱯᱟᱲᱦᱟᱣ ᱞᱮᱱᱠᱷᱟᱱ ᱟᱵᱚᱣᱟᱜ ᱡᱚᱛᱚᱣᱟᱜ ᱮᱢ ᱧᱟᱢᱟ, ᱟᱨ ᱟᱵᱚᱣᱟᱜ ᱮᱢ ᱧᱟᱢ ᱞᱮᱠᱷᱟᱱ ᱟᱵᱚᱣᱟᱜ ᱞᱮᱠᱟᱢ ᱛᱟᱦᱮᱱᱟ, ᱟᱵᱚᱣᱟᱜ ᱞᱮᱠᱟ ᱥᱟᱹᱜᱟᱹᱭ ᱥᱚᱢᱯᱚᱨᱠ ᱢᱮᱱᱟᱜᱼᱟ, ᱵᱮᱵᱷᱟᱨ ᱢᱮᱱᱟᱜᱼᱟ᱾ ᱢᱮᱱᱠᱷᱟᱱ ᱡᱩᱫᱤ ᱟᱵᱚᱨᱮᱱ ᱜᱤᱫᱽᱨᱟᱹ ᱟᱵᱚᱣᱟᱜ ᱛᱮ ᱵᱟᱠᱚ ᱚᱞ ᱯᱟᱲᱦᱟᱜᱼᱟ, ᱮᱱᱠᱷᱟᱱ ᱦᱤᱡᱩᱜ ᱠᱟᱱ ᱫᱤᱱ ᱨᱮ ᱩᱱᱠᱩ ᱫᱚ ᱱᱤᱦᱟᱹᱛᱤ ᱜᱮ ᱪᱷᱟᱹᱛᱤᱠᱟᱜ ᱦᱚᱨ ᱰᱟᱦᱟᱨ ᱠᱚ ᱛᱟᱲᱟᱢᱟ, ᱡᱟᱦᱟᱸᱭ ᱪᱷᱟᱹᱛᱤᱠᱟᱜ ᱛᱮᱠᱚ ᱚᱞ ᱯᱟᱲᱦᱟᱜ ᱠᱟᱱᱟ᱾ ᱱᱚᱣᱟ ᱜᱮ ᱟᱵᱚ ᱦᱚᱸ ᱱᱤᱛᱚᱜ ᱡᱩᱫᱤ ᱵᱟᱡᱟᱨ ᱨᱮ, ᱥᱚᱦᱚᱨ ᱨᱮᱢ ᱛᱟᱦᱮᱱᱟ, ᱮᱱᱠᱷᱟᱱ ᱟᱵᱚᱨᱮᱱ ᱜᱤᱫᱽᱨᱟᱹ ᱠᱚ ᱱᱤᱛᱚᱜ ᱡᱷᱟᱲᱠᱷᱚᱸᱰ ᱨᱮᱠᱷᱟᱱ ᱫᱚ ᱦᱤᱱᱫᱤ ᱛᱮᱠᱚ ᱨᱚᱲ ᱠᱟᱱᱟ, ᱩᱲᱤᱥᱥᱟ ᱨᱮᱠᱷᱟᱱ ᱫᱚ ᱩᱲᱤᱭᱟ ᱛᱮᱠᱚ ᱨᱚᱲ ᱠᱟᱱᱟ, ᱠᱳᱞᱠᱟᱛᱟ ᱨᱮᱠᱷᱟᱱ ᱫᱚ ᱵᱟᱝᱞᱟ ᱛᱮᱠᱚ ᱨᱚᱲ ᱠᱟᱱᱟ, ᱟᱥᱟᱢ ᱨᱮᱠᱷᱟᱱ ᱟᱥᱟᱢᱤᱥ ᱛᱮᱠᱚ ᱨᱚᱲ ᱠᱟᱱᱟ, ᱚᱱᱠᱟ ᱜᱮ ᱡᱟᱦᱟᱸ ᱡᱟᱦᱟᱸ ᱡᱟᱭᱜᱟ ᱨᱮ ᱢᱮᱱᱟᱜ ᱠᱚᱣᱟ ᱚᱱᱠᱟ ᱠᱚ ᱨᱚᱲ ᱠᱟᱱᱟ᱾ ᱢᱮᱱᱠᱷᱟᱱ ᱟᱵᱚᱣᱟᱜ ᱵᱷᱟᱥᱟ ᱜᱮ ᱱᱚᱝᱠᱟᱱᱟᱜ, ᱴᱷᱤᱠᱟᱹᱭ ᱯᱮ, ᱯᱩᱨᱟᱹ ᱣᱟᱨᱞᱰ ᱨᱮ ᱡᱟᱦᱟᱸ ᱨᱮᱜᱮ ᱥᱟᱱᱛᱟᱲ ᱛᱮᱢ ᱨᱚᱲᱟ, ᱥᱟᱱᱛᱟᱲᱮ ᱴᱷᱤᱠᱟᱹ ᱢᱮᱭᱟᱭ᱾ ᱚᱱᱟᱜᱮ ᱩᱯᱨᱩᱢ ᱫᱚ᱾ ᱚᱠᱚᱭ ᱥᱚᱢᱟᱡᱽ ᱨᱮᱭᱟᱜ ᱢᱟᱱᱮ ᱵᱷᱟᱥᱟ ᱦᱚᱸ ᱚᱱᱠᱟᱱᱟᱜ ᱵᱟᱹᱱᱩᱜᱼᱟ, ᱡᱟᱦᱟᱸ ᱟᱠᱚ ᱢᱤᱫ ᱜᱮ ᱜᱚᱴᱟ ᱠᱚ ᱨᱚᱲ ᱢᱟ᱾ ᱡᱟᱦᱟᱸ ᱨᱮᱜᱮ ᱯᱟᱧᱡᱟᱵᱤ ᱠᱚ ᱡᱟᱦᱟᱸ ᱡᱟᱭᱜᱟ ᱨᱮ ᱢᱮᱱᱟᱜ ᱠᱚᱣᱟ, ᱡᱟᱦᱟᱸ ᱨᱮᱜᱮ ᱢᱩᱥᱞᱟᱹ ᱠᱚ ᱡᱟᱦᱟᱸ ᱡᱟᱭᱜᱟ ᱨᱮ ᱢᱮᱱᱟᱜ ᱠᱚᱣᱟ, ᱚᱱᱟ ᱡᱟᱭᱜᱟ ᱦᱤᱥᱟᱹᱵ ᱟᱠᱚᱣᱟᱜ ᱢᱟᱱᱮ ᱢᱤᱫᱴᱤᱡ ᱟᱠᱚᱣᱟᱜ ᱯᱟᱹᱨᱥᱤ ᱛᱟᱠᱚ ᱦᱩᱭᱩᱜᱼᱟ᱾ ᱢᱮᱱᱠᱷᱟᱱ ᱟᱵᱚᱣᱟᱜ ᱫᱚ ᱵᱟᱝ᱾ ᱚᱱᱟᱛᱮ ᱱᱚᱣᱟ ᱢᱤᱫ ᱪᱤᱠᱤ ᱢᱤᱫ ᱯᱟᱹᱨᱥᱤ ᱦᱚᱨᱮ ᱩᱫᱩᱜ ᱚᱞ ᱪᱤᱠᱤ, ᱜᱩᱨᱩ ᱜᱚᱢᱠᱮ ᱢᱮᱱ ᱟᱠᱟᱫᱼᱟᱭ, ᱚᱞ ᱪᱤᱠᱤ ᱚᱞ ᱯᱟᱲᱦᱟᱣ ᱜᱮ ᱱᱚᱝᱠᱟᱱᱟᱜ ᱠᱟᱱᱟ, ᱡᱟᱦᱟᱸ ᱫᱚ ᱟᱵᱚ ᱢᱤᱫᱴᱤᱡ ᱢᱟᱞᱟ ᱨᱮ ᱵᱟᱦᱟ ᱞᱮᱠᱟ ᱜᱩᱛᱩ ᱜᱟᱞᱟᱝ ᱠᱟᱛᱮ ᱫᱚ ᱛᱚᱞ ᱫᱚᱦᱚ ᱠᱟᱵᱚᱱᱟᱭ᱾ ᱟᱨ ᱚᱱᱠᱟ ᱜᱮ ᱟᱵᱚ ᱱᱟᱯᱟᱭ ᱨᱮ ᱥᱟᱱᱟᱢ ᱯᱟᱠᱟᱲ ᱨᱮᱱ ᱦᱚᱲ ᱵᱚ ᱨᱟᱭᱨᱤᱛ ᱟᱹᱨᱤᱪᱟᱹᱞᱤ ᱛᱮ, ᱮᱱᱮᱡ ᱥᱮᱨᱮᱧ ᱛᱮ, ᱵᱚᱸᱜᱟ ᱵᱩᱨᱩ ᱛᱮ, ᱥᱟᱱᱟᱢ ᱞᱮᱠᱟᱛᱮ ᱟᱵᱚ ᱢᱤᱫ ᱵᱚ ᱛᱟᱦᱮᱸ ᱫᱟᱲᱮᱭᱟᱜᱼᱟ᱾ ᱚᱱᱟᱜᱮ ᱱᱚᱣᱟ ᱚᱞᱪᱤᱠᱤ ᱫᱚ ᱠᱟᱱᱟ᱾ ᱚᱱᱟ ᱞᱟᱹᱜᱤᱫ ᱛᱮ ᱫᱮᱞᱟ ᱵᱚᱱ, ᱠᱷᱟᱹᱞᱤ ᱟᱵᱚ ᱥᱩᱢᱩᱝ ᱫᱚ ᱵᱟᱝᱟ, ᱥᱟᱱᱛᱟᱲ ᱥᱩᱢᱩᱝ ᱫᱚ ᱵᱟᱝ, ᱥᱟᱱᱛᱟᱲ ᱞᱟᱲᱠᱟ ᱢᱟᱦᱞᱮ ᱢᱩᱰᱟᱹ ᱥᱟᱱᱟᱢ ᱟᱹᱫᱤᱵᱟᱹᱥᱤ ᱠᱚ ᱞᱟᱹᱜᱤᱫ ᱱᱚᱣᱟ ᱫᱚ ᱪᱤᱠᱤ ᱠᱟᱱᱟ᱾ ᱚᱱᱟᱛᱮ ᱩᱱᱠᱩ ᱦᱚᱸᱵᱚᱱ ᱢᱮᱛᱟ ᱠᱚᱣᱟ, ᱫᱮᱞᱟ ᱥᱟᱱᱟᱢ ᱠᱚ ᱜᱟᱛᱮ ᱜᱟᱯᱟᱛᱮ ᱚᱞᱪᱤᱠᱤ ᱨᱮᱵᱚᱱ ᱞᱟᱦᱟᱭᱟ ᱟᱨ ᱱᱚᱣᱟ ᱨᱮᱱᱟᱜ ᱡᱟᱦᱟᱸ ᱯᱟᱹᱨᱥᱤ ᱤᱛᱟᱹ, ᱱᱚᱣᱟ ᱫᱚ ᱟᱹᱛᱩ ᱟᱹᱛᱩ ᱵᱚᱱ ᱨᱚᱦᱚᱭᱟ ᱟᱨ ᱞᱤᱞᱤ ᱵᱤᱪᱷᱤ ᱵᱟᱦᱟ ᱢᱟᱞᱟ ᱠᱟᱛᱮ ᱱᱚᱣᱟ ᱨᱮᱭᱟᱜ ᱡᱚ, ᱱᱚᱣᱟ ᱨᱮᱭᱟᱜ ᱵᱟᱦᱟ, ᱱᱚᱣᱟ ᱨᱮᱭᱟᱜ ᱩᱢᱩᱞ, ᱱᱚᱣᱟ ᱨᱮᱭᱟᱜ ᱜᱚᱢᱦᱮᱲ ᱥᱟᱱᱟᱢ ᱠᱚᱵᱚᱱ ᱧᱟᱢ ᱫᱟᱲᱮᱭᱟᱜ ᱢᱟ ᱢᱮᱱᱛᱮ ᱱᱚᱣᱟ ᱜᱮ ᱟᱹᱞᱤᱧ ᱦᱚᱸ ᱟᱥᱤᱨᱵᱟᱫᱽ᱾ ᱟᱨ ᱠᱟᱹᱢᱤ ᱨᱮᱵᱚᱱ ᱪᱷᱩᱴᱟᱹᱜ ᱢᱟ ᱱᱤᱛᱚᱜ, ᱚᱱᱟᱜᱮ ᱟᱥᱟ ᱛᱟᱦᱮᱱᱟ ᱥᱟᱱᱟᱢ ᱠᱚᱴᱷᱮᱱ᱾ ᱱᱩᱠᱩ ᱡᱟᱦᱟᱸᱭ ᱜᱮ ᱱᱚᱣᱟ ᱜᱨᱩᱯ ᱨᱮ ᱢᱮᱱᱟᱜ ᱠᱚᱣᱟ ᱠᱚᱲᱟ ᱠᱚ, ᱱᱩᱠᱩ ᱠᱚᱴᱷᱮᱱ ᱞᱤᱧ ᱱᱮᱦᱚᱨ ᱠᱚᱣᱟ ᱡᱮ ᱩᱥᱟᱹᱨᱟ ᱡᱟᱦᱟᱸ ᱜᱮᱯᱮ ᱫᱟᱬᱟᱱ ᱠᱟᱱᱟ, ᱟᱹᱛᱩ ᱨᱮ ᱟᱯᱮ ᱪᱤᱴᱷᱤ ᱚᱞ ᱦᱚᱪᱚ ᱠᱚᱯᱮ ᱢᱟᱹᱡᱷᱤ ᱵᱟᱵᱟ ᱠᱚ᱾ ᱡᱟᱦᱟᱸ ᱟᱹᱛᱩ ᱨᱮ ᱢᱟᱹᱡᱷᱤ ᱵᱟᱵᱟ ᱪᱤᱴᱷᱤ ᱵᱟᱠᱚ ᱚᱞ ᱫᱟᱲᱮᱭᱟᱜ ᱠᱟᱱᱟ, ᱠᱚᱲᱟ ᱠᱚ ᱢᱮᱱᱟᱜ ᱠᱚᱣᱟ ᱟᱹᱛᱩ ᱨᱮ, ᱩᱱᱠᱩ ᱫᱣᱟᱨᱟ ᱚᱞ ᱢᱟ, ᱯᱩᱱᱭᱟᱹ ᱪᱤᱴᱷᱤ ᱵᱷᱮᱡᱟᱭ ᱢᱟ᱾ ᱟᱨ ᱚᱱᱟ ᱠᱷᱚᱱ ᱜᱮ ᱡᱩᱫᱤ ᱢᱤᱫ ᱦᱟᱯᱛᱟ ᱵᱷᱤᱛᱤᱨ ᱨᱮ, ᱱᱤᱭᱟᱹ ᱢᱤᱫ ᱦᱟᱯᱛᱟ ᱵᱷᱤᱛᱤᱨ ᱨᱮ ᱟᱵᱚ ᱟᱹᱰᱤᱜᱟᱱ ᱪᱤᱴᱷᱤ ᱵᱚ ᱵᱷᱮᱡᱟ ᱞᱮᱠᱷᱟᱱ, ᱪᱮᱠᱟᱛᱮ ᱱᱤᱛᱚᱜ ᱱᱟᱦᱟᱜ ᱠᱤᱛᱟᱹᱵ ᱠᱚ ᱪᱷᱟᱯᱟ ᱞᱟᱹᱜᱤᱫ, ᱱᱟᱹᱠᱤᱱ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱫᱩᱲᱩᱵ ᱟᱠᱟᱱᱟ᱾ ᱟᱨ ᱡᱩᱫᱤ ᱠᱤᱛᱟᱹᱵ ᱠᱚ ᱪᱷᱟᱯᱟ ᱟᱠᱟᱱᱟ, ᱦᱟᱯᱮ ᱞᱮ, ᱦᱟᱯᱮ ᱞᱮ ᱵᱷᱮᱡᱟᱭᱟ, ᱦᱟᱯᱮ ᱦᱟᱯᱮ ᱛᱮᱜᱮ ᱥᱟᱞᱚ ᱢᱟᱹᱡᱷᱤ ᱠᱚ ᱛᱮᱦᱮᱧ ᱥᱟᱹᱨᱤᱜᱮ ᱚᱞᱪᱤᱠᱤ ᱞᱟᱹᱠᱛᱤᱭᱟᱜ ᱠᱟᱱᱟ ᱟᱨ ᱦᱩᱭᱩᱜ ᱫᱚᱨᱠᱟᱨ᱾ ᱟᱵᱚ ᱵᱚᱱ ᱢᱮᱱᱮᱜᱼᱟ ᱚᱞᱪᱤᱠᱤ ᱟᱵᱚᱨᱮᱱ ᱜᱤᱫᱽᱨᱟᱹ ᱯᱤᱫᱽᱨᱟᱹ ᱥᱠᱩᱞ ᱠᱚᱨᱮ ᱚᱞ ᱯᱟᱲᱦᱟᱣ ᱥᱟᱱᱟᱢ ᱨᱮᱜᱮ ᱦᱩᱭᱩᱜ ᱢᱟ᱾ ᱟᱞᱮ ᱦᱚᱸ ᱱᱚᱜᱼᱚᱭ ᱡᱟᱦᱟᱸ ᱜᱮ, ᱡᱟᱦᱟᱸ ᱠᱚᱨᱮ ᱜᱮ, ᱡᱟᱦᱟᱸ ᱡᱟᱭᱜᱟ ᱨᱮ ᱫᱩᱯᱲᱩᱵ ᱠᱚ ᱦᱩᱭᱩᱜ ᱠᱟᱱᱟ, ᱚᱱᱟ ᱠᱚᱨᱮ ᱫᱚ ᱟᱞᱮ ᱦᱚᱸ ᱫᱷᱚᱨᱚᱢ ᱟᱨ ᱱᱚᱣᱟ ᱟᱵᱚᱣᱟᱜ ᱚᱞᱪᱤᱠᱤ ᱱᱚᱣᱟ ᱫᱚ ᱥᱟᱱᱟᱢ ᱫᱤᱱ ᱜᱮ ᱱᱚᱣᱟ ᱫᱚ ᱪᱟᱨᱪᱟ ᱟᱠᱟ ᱜᱮᱞᱮ ᱛᱟᱦᱮᱱ ᱠᱟᱱᱟ᱾ ᱢᱤᱫᱴᱟᱝ ᱠᱟᱛᱷᱟ ᱱᱚᱰᱮ ᱞᱤᱧ ᱞᱟᱹᱭᱟ, ᱟᱵᱚᱨᱮᱱ ᱜᱤᱫᱽᱨᱟᱹ ᱯᱤᱫᱽᱨᱟᱹ ᱟᱹᱰᱤ ᱢᱟᱦᱟᱱ ᱢᱟᱦᱟᱱ ᱢᱟᱨᱟᱝ ᱢᱟᱨᱟᱝ ᱥᱟᱱᱛᱟᱲ ᱠᱚ ᱡᱟᱦᱟᱸ ᱟᱵᱚᱨᱮᱱ ᱥᱚᱦᱚᱨ ᱵᱟᱡᱟᱨ ᱠᱚᱨᱮ ᱢᱮᱱᱟᱜ ᱠᱚᱣᱟ, ᱩᱱᱠᱩ ᱚᱞᱪᱤᱠᱤ ᱪᱮ ᱟᱭᱳ ᱟᱲᱟᱝ ᱞᱟᱹᱭ ᱫᱚ ᱯᱟᱞᱮᱱᱚᱜ ᱟᱹᱰᱤ ᱞᱟᱡᱟᱣ ᱫᱷᱟᱨᱟ ᱠᱚ ᱵᱩᱡᱷᱟᱹᱣᱟ᱾ ᱪᱮᱫᱟᱜ ᱥᱮ ᱟᱹᱰᱤ ᱡᱟᱭᱜᱟ ᱞᱤᱧ ᱧᱮᱞ ᱠᱮᱫ ᱠᱚᱣᱟ, ᱟᱨ ᱞᱤᱧ ᱪᱟᱞᱟᱣ ᱟᱠᱟᱱᱟ, ᱥᱟᱱᱛᱟᱲ ᱟᱭᱳ ᱟᱲᱟᱝ ᱜᱤᱫᱽᱨᱟᱹ ᱱᱚᱝᱠᱟ ᱠᱚ ᱥᱤᱠᱷᱱᱟᱹᱛ ᱟᱠᱟᱫ ᱠᱚᱣᱟ ᱡᱮ ᱟᱭᱳ ᱫᱚᱭ ᱢᱮᱛᱟᱭ ᱠᱟᱱᱟ ᱢᱟᱹᱢᱤ, ᱵᱟᱵᱟᱭ ᱢᱮᱛᱟᱭ ᱠᱟᱱᱟ ᱰᱟᱰᱤ᱾ ᱮᱱᱠᱷᱟᱱ ᱟᱡ ᱟᱭᱳ ᱡᱩᱫᱤ ᱢᱟᱹᱢᱤᱭᱟᱭᱟ, ᱮᱱᱠᱷᱟᱱ ᱢᱟᱹᱢᱤ ᱫᱚ ᱪᱤᱞᱤᱭᱟᱭᱟ? ᱟᱹᱞᱤᱧ ᱫᱚ ᱱᱚᱣᱟ ᱪᱮᱫ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱵᱟᱫᱽᱫᱷᱚ ᱛᱮᱦᱮᱧ ᱥᱟᱹᱨᱤᱜᱮ ᱟᱯᱮ ᱫᱚ ᱥᱚᱦᱚᱨ ᱨᱮ ᱛᱟᱦᱮᱱ ᱯᱮ, ᱟᱹᱞᱤᱧ ᱫᱚ ᱵᱟᱹᱞᱤᱧ ᱢᱮᱱᱮᱜᱼᱟ, ᱞᱮᱠᱤᱱ ᱡᱟᱱᱟᱢ ᱟᱲᱟᱝ ᱫᱚ ᱟᱞᱚ ᱵᱚᱱ ᱦᱤᱲᱤᱧ ᱢᱟ᱾ ᱡᱟᱱᱟᱢ ᱟᱲᱟᱝ ᱮᱢ ᱦᱤᱲᱤᱧ ᱠᱮᱜᱼᱟ, ᱟᱢᱟᱜ ᱨᱚᱲ ᱛᱮ ᱨᱚᱲ᱾ ᱟᱵᱚᱣᱟᱜ ᱫᱚ ᱥᱮᱫᱟᱭ ᱠᱷᱚᱱ ᱜᱮ ᱡᱮᱛᱮᱭᱟᱜ ᱢᱮᱱᱟᱜᱼᱟ, ᱮᱱᱮᱡ, ᱥᱮᱨᱮᱧ, ᱛᱩᱢᱫᱟᱜ, ᱴᱟᱢᱟᱠ, ᱟᱜ, ᱥᱟᱨ, ᱠᱟᱹᱯᱤ, ᱵᱩᱰᱤᱭᱟᱹ, ᱱᱚᱣᱟ ᱠᱚᱫᱚ ᱟᱵᱚᱣᱟᱜ ᱥᱟᱱᱟᱢᱟᱜ ᱜᱮ ᱢᱮᱱᱟᱜᱼᱟ᱾ ᱞᱮᱠᱤᱱ ᱚᱱᱟ ᱠᱚᱦᱚᱸ ᱵᱟᱹᱭ ᱵᱟᱹᱭ ᱛᱮ ᱯᱟᱞᱮᱱᱚᱜ ᱫᱷᱚᱨᱚᱢ ᱵᱚᱱ ᱢᱮᱱᱮᱜᱼᱟ᱾ ᱥᱟᱹᱨᱤᱜᱮ ᱱᱤᱛᱚᱝ ᱡᱩᱫᱤ ᱟᱹᱵᱤᱱ ᱵᱤᱱ ᱱᱚᱣᱟ ᱢᱮᱱᱟᱞᱤᱧ, ᱵᱟᱠᱷᱟᱱ ᱟᱵᱚᱨᱮᱱ ᱪᱮᱢᱮᱱ ᱡᱩᱲᱤ ᱢᱟᱹᱡᱷᱤ ᱵᱟᱵᱟ ᱥᱟᱢᱱᱮ ᱨᱮᱜᱮ ᱦᱮᱱᱟᱭᱟ, ᱟᱨ ᱟᱵᱚᱨᱮᱱ ᱥᱩᱨ ᱥᱟᱰᱜᱮ ᱢᱟᱹᱡᱷᱤ ᱵᱟᱵᱟ ᱟᱨᱦᱚᱸ ᱦᱟᱸᱜ ᱠᱚ ᱢᱮᱱᱟ, ᱯᱟᱨᱜᱟᱱᱟ ᱟᱭᱳ ᱫᱚ ᱯᱟᱥᱮ ᱦᱟᱺᱰᱤ ᱠᱚ ᱧᱩ ᱠᱟᱛᱮ ᱦᱮᱡ ᱟᱠᱟᱱᱟ᱾ ᱡᱩᱫᱤ ᱞᱤᱧ ᱪᱟᱞᱟᱜᱼᱟ ᱚᱲᱟᱜ ᱚᱲᱟᱜ, ᱡᱩᱫᱤ ᱵᱚᱱ ᱤᱭᱟᱹᱭᱟ, ᱵᱟᱫᱽᱫᱷᱚ ᱤᱫᱩ ᱪᱚᱝ ᱯᱟᱞᱮᱱᱚᱜ ᱚᱱᱟ ᱟᱜᱼᱥᱟᱨ ᱠᱚᱦᱚᱸ ᱦᱮᱱᱟᱜᱼᱟ ᱪᱮ ᱵᱟᱝ᱾ ᱱᱤᱝᱠᱟᱱ ᱠᱟᱱᱟ ᱠᱚ ᱠᱚᱲᱟ ᱠᱚ, ᱡᱩᱫᱤ ᱛᱮᱦᱮᱧ ᱵᱚᱱ ᱵᱟᱦᱟᱜ ᱠᱟᱱᱟ, ᱜᱟᱯᱟ ᱚᱱᱟ ᱥᱮᱸᱫᱽᱨᱟ, ᱚᱱᱟ ᱟᱜ ᱜᱚᱜᱚᱜ ᱦᱚᱸᱠᱚ ᱞᱟᱡᱟᱜᱼᱟ᱾ ᱩᱱᱠᱩ ᱫᱚ ᱵᱟᱲᱜᱮ ᱞᱟᱛᱟᱨ ᱨᱮᱦᱚᱸᱢ ᱧᱮᱞ ᱠᱚᱣᱟ, ᱡᱷᱟᱝᱠᱟ ᱡᱷᱟᱹᱠᱩᱨ, ᱟᱠᱚ ᱜᱮ ᱩᱯᱚᱨ ᱛᱤᱯᱤᱭᱟᱹ ᱟᱜ ᱮ ᱜᱚᱜ ᱟᱠᱟᱫ ᱞᱮᱠᱟ᱾ ᱤᱧᱟᱹᱜ ᱛᱤᱥ ᱟᱫᱚ ᱟᱜᱼᱥᱟᱨ ᱫᱚᱢ ᱫᱚᱦᱚᱭᱟ? ᱟᱨ ᱱᱚᱛᱮ ᱫᱷᱚᱨᱚᱢ ᱫᱚᱵᱚᱱ ᱢᱮᱱᱮᱫᱼᱟ᱾ ᱫᱷᱚᱨᱚᱢ ᱥᱟᱹᱨᱤᱜᱮ ᱟᱵᱚᱣᱟᱜ ᱱᱩᱠᱤᱱ ᱜᱩᱨᱩ ᱜᱚᱢᱠᱮ ᱛᱟᱹᱠᱤᱱᱟᱜ ᱪᱮᱫ ᱞᱟᱹᱜᱤᱫ ᱯᱮᱭᱟ ᱥᱟᱨ ᱫᱚᱠᱤᱱ ᱤᱭᱟᱹ ᱦᱚᱴᱚ ᱟᱠᱟᱫᱟ? ᱮᱱᱠᱷᱟᱱ ᱟᱵᱚ ᱜᱮ ᱢᱟᱱᱟᱣ ᱵᱟᱛᱟᱣ ᱵᱟᱹᱱᱩᱜᱼᱟ ᱛᱟᱵᱚᱱᱟ ᱵᱟᱵᱟ᱾ ᱟᱹᱞᱤᱧᱟᱜ ᱢᱮᱱ ᱫᱚ ᱥᱟᱹᱨᱤᱜᱮ ᱫᱷᱚᱨᱚᱢ ᱦᱚᱸᱵᱚᱱ ᱢᱟᱱᱟᱣᱟ, ᱟᱨ ᱱᱚᱣᱟ ᱚᱞᱪᱤᱠᱤ ᱜᱤᱫᱽᱨᱟᱹ ᱯᱤᱫᱽᱨᱟᱹ ᱡᱟᱦᱟᱸ ᱜᱮ ᱟᱹᱛᱩ ᱥᱠᱩᱞ ᱠᱷᱚᱱ, ᱟᱝᱜᱚᱱᱵᱟᱲᱤ ᱥᱮ ᱚᱱᱟ ᱤᱭᱟᱹ ᱥᱠᱩᱞ ᱠᱷᱚᱱ ᱡᱮᱢᱚᱱ ᱚᱞᱪᱤᱠᱤ ᱛᱮᱜᱮ ᱦᱩᱭᱩᱜ ᱢᱟ᱾ ᱟᱨ ᱱᱚᱣᱟ ᱠᱚ ᱢᱮᱱ ᱠᱟᱛᱮ ᱢᱟ ᱥᱟᱱᱟᱢ ᱠᱚᱜᱮ ᱞᱤᱧ ᱡᱚᱦᱟᱨ ᱞᱤᱧ ᱪᱟᱞᱮᱜᱼᱟ, ᱱᱚᱰᱮ ᱜᱮᱞᱤᱧ ᱢᱩᱪᱟᱹᱫᱮᱜᱼᱟ᱾